ᱵᱚᱭᱦᱟ, ᱱᱚᱣᱟ ᱫᱩᱱᱤᱭᱟᱹ ᱨᱮᱱ ᱢᱟᱹᱱᱢᱤ ᱠᱚᱴᱷᱮᱱ ᱱᱟᱥᱮᱱᱟᱜ ᱫᱚ ᱥᱟᱵᱫᱷᱟᱱ ᱛᱮ ᱜᱟᱛᱮ ᱠᱟᱛᱮ ᱛᱟᱲᱟᱢ ᱢᱮ, ᱪᱮᱫᱟᱜ ᱥᱮ ᱚᱠᱚᱭ ᱪᱚ ᱯᱟᱞᱮᱠ ᱟᱢ ᱥᱟᱶᱛᱮ ᱜᱟᱛᱮ ᱠᱟᱛᱮ ᱮ ᱛᱟᱲᱟᱢ ᱟᱠᱟᱫᱟ ᱟᱨ ᱛᱤᱨᱮ ᱛᱟᱭ ᱵᱩᱞᱩᱝ᱾ ᱵᱟᱹᱧ ᱵᱩᱡᱷᱟᱹᱣ ᱞᱮᱫᱟ ᱵᱚᱭᱦᱟ᱾ ᱦᱳᱭ ᱵᱚᱭᱦᱟ, ᱵᱩᱞᱩᱝ ᱢᱟ ᱟᱵᱚ ᱥᱟᱱᱟᱢ ᱦᱚᱲᱟᱜ ᱜᱮ ᱞᱟᱹᱠᱛᱤ, ᱢᱮᱱᱠᱷᱟᱱ ᱚᱱᱟ ᱵᱩᱞᱩᱝ ᱡᱩᱫᱤ ᱟᱢᱟᱜ ᱵᱟᱡᱟᱣ ᱨᱮ ᱥᱮ ᱜᱷᱟᱹᱞ ᱟᱠᱟᱱ ᱴᱷᱟᱶ ᱨᱮ ᱡᱟᱦᱟᱸᱭ ᱠᱚᱭᱮᱨ ᱟᱛᱟᱢᱟ, ᱮᱱᱠᱷᱟᱱ ᱟᱢ ᱚᱠᱟ ᱡᱚᱞᱟᱣ ᱡᱚᱞᱚᱱᱮᱢ ᱟᱹᱭᱠᱟᱹᱣᱟ, ᱚᱱᱟ ᱫᱚ ᱯᱟᱞᱮᱠ ᱟᱢ ᱵᱮᱜᱚᱨ ᱚᱠᱚᱭ ᱦᱚᱸ ᱵᱟᱠᱚ ᱵᱟᱰᱟᱭ ᱧᱟᱢ ᱫᱟᱲᱮᱭᱟᱜᱼᱟ᱾ ᱚᱱᱟᱛᱮ ᱟᱢᱟᱜ ᱜᱷᱟᱣ ᱫᱚ ᱚᱠᱚᱭ ᱦᱚᱸ ᱟᱞᱚᱢ ᱩᱫᱩᱜ ᱟᱠᱚᱣᱟ, ᱟᱨ ᱵᱟᱝᱠᱷᱟᱱ ᱫᱟᱣ ᱧᱟᱢ ᱠᱟᱛᱮᱫ ᱵᱩᱞᱩᱝ ᱮᱨ ᱨᱮᱱ ᱢᱟᱹᱱᱢᱤ ᱨᱮᱱᱟᱝ ᱚᱵᱷᱟᱵᱽ ᱫᱚ ᱵᱟᱹᱱᱩᱜ ᱟᱱ ᱜᱮᱭᱟ᱾ ᱢᱤᱫᱴᱟᱝ ᱠᱟᱛᱷᱟ ᱩᱭᱦᱟᱹᱨ ᱫᱚᱦᱚᱭ ᱢᱮ, ᱡᱟᱦᱟᱸᱭ ᱡᱟᱹᱥᱛᱤᱢ ᱫᱩᱞᱟᱹᱲᱟᱭᱟ ᱟᱨ ᱡᱟᱦᱟᱸᱭ ᱡᱟᱹᱥᱛᱤᱢ ᱩᱯᱠᱟᱹᱨᱮᱭᱟ, ᱩᱱᱠᱤᱱ ᱢᱟᱹᱱᱢᱤ ᱴᱷᱮᱱ ᱫᱚ ᱱᱟᱥᱮᱱᱟᱜ ᱥᱟᱵᱫᱷᱟᱱ ᱨᱮᱢ ᱛᱟᱦᱮᱱᱟ᱾ ᱟᱹᱰᱤ ᱫᱤᱱ ᱢᱟᱲᱟᱝ ᱨᱮ ᱢᱤᱫ ᱢᱟᱨᱟᱝᱵᱟᱣᱟᱜ ᱢᱚᱪᱟ ᱨᱤᱧ ᱟᱸᱡᱚᱢ ᱞᱮᱫᱟ, ᱩᱯᱠᱟᱹᱨ ᱠᱮᱭ ᱵᱟᱴᱮ ᱢᱟᱨᱮ᱾ ᱵᱚᱭᱦᱟ, ᱥᱟᱱᱟᱢ ᱡᱚᱞᱟᱣ ᱡᱚᱞᱚᱱ ᱠᱷᱚᱱ ᱫᱩᱜᱚᱜ ᱨᱮᱱᱟᱜ ᱢᱤᱫᱴᱟᱝ ᱜᱮ ᱰᱟᱦᱟᱨ, ᱟᱢ ᱛᱤᱸᱜᱩ ᱠᱮᱴᱮᱡᱚᱜ ᱢᱮ᱾ ᱚᱠᱚᱭ ᱪᱮᱫ ᱠᱚ ᱪᱤᱠᱟᱹ ᱠᱮᱫ ᱟᱨ ᱵᱟᱝ ᱠᱚ ᱪᱤᱠᱟᱹ ᱠᱮᱫ, ᱚᱱᱟ ᱫᱚ ᱟᱢ ᱴᱷᱮᱱ ᱢᱟᱨᱟᱝ ᱠᱟᱛᱷᱟ ᱫᱚ ᱵᱟᱝ ᱠᱟᱱᱟ᱾ ᱟᱢ ᱪᱮᱫ ᱮᱢ ᱪᱤᱠᱟᱹ ᱞᱟᱹᱜᱤᱫᱚᱜ ᱠᱟᱱᱟ ᱟᱨ ᱪᱮᱫ ᱮᱢ ᱪᱤᱠᱟᱹᱭᱮᱫᱟ, ᱚᱱᱟ ᱩᱭᱦᱟᱹᱨ ᱢᱮ᱾ ᱟᱢ ᱪᱮᱫ ᱞᱮᱠᱟ ᱠᱟᱛᱮᱢ ᱨᱟᱠᱟᱵ ᱪᱟᱞᱟᱜᱼᱟ, ᱚᱱᱟ ᱵᱷᱩᱨᱛᱤ ᱯᱟᱸᱡᱟᱭ ᱢᱮ᱾ ᱮᱴᱟᱜ ᱦᱚᱲᱟᱜ ᱰᱟᱦᱟᱨ ᱨᱮ ᱡᱟᱹᱱᱩᱢ ᱡᱷᱟᱹᱱᱴᱤ ᱢᱮᱱᱟᱜᱼᱟ ᱥᱮ ᱵᱟᱝ, ᱚᱱᱟ ᱟᱢ ᱛᱟᱭᱱᱚᱢ ᱛᱮᱢ ᱧᱮᱞᱟ᱾ ᱛᱟᱲᱟᱢ ᱦᱚᱨ ᱨᱮ ᱟᱢ ᱠᱚ ᱡᱟᱸᱜᱮ ᱢᱮᱭᱟ, ᱚᱱᱟ ᱢᱟ ᱟᱹᱰᱤ ᱱᱟᱯᱟᱭ ᱠᱟᱛᱷᱟ᱾ ᱚᱱᱟ ᱡᱟᱸᱜᱮ ᱫᱟᱨᱟᱢ ᱨᱮᱜᱮ ᱢᱚᱡᱟ ᱯᱟᱱᱛᱮ ᱚᱰᱚᱠ ᱢᱮ᱾ ᱪᱮᱫᱟᱜ ᱥᱮ ᱤᱧᱤᱡ ᱢᱤᱫᱴᱟᱝ ᱦᱚᱯᱚᱱ ᱵᱟ ᱢᱤᱫᱴᱟᱝ ᱠᱟᱛᱷᱟᱭ ᱢᱮᱱ ᱞᱮᱫᱟ, ᱢᱮᱱᱮᱫᱟᱭ, "ᱤᱧ ᱮᱴᱠᱮᱴᱚᱬᱮ ᱨᱮ ᱜᱤᱰᱤᱧ ᱢᱮ, ᱮᱴᱠᱮᱴᱚᱬᱮ ᱨᱮ ᱵᱟᱢ ᱜᱤᱰᱤ ᱞᱤᱧ ᱠᱷᱟᱱ ᱤᱧᱟᱹᱜ ᱵᱩᱨᱫᱷᱤ ᱵᱟᱝ ᱵᱷᱩᱲᱤᱜᱼᱟ ᱥᱮ ᱵᱟᱝ ᱯᱟᱥᱱᱟᱜᱼᱟ᱾" ᱚᱱᱟᱛᱮ ᱚᱵᱷᱟᱨᱠᱟᱢ ᱨᱮᱱᱟᱜ ᱠᱟᱛᱷᱟ ᱡᱩᱫᱤᱢ ᱢᱮᱱᱟ, ᱢᱩᱥᱤᱵᱟᱛ ᱨᱮᱱᱟᱜ ᱠᱟᱛᱷᱟ ᱫᱚ ᱦᱤᱡᱩᱜ ᱜᱮᱭᱟ᱾ ᱚᱵᱷᱟᱨᱠᱟᱢ ᱨᱮᱱᱟᱜ ᱮᱢ ᱨᱤᱠᱟᱹᱭᱮᱫ ᱠᱷᱟᱱ ᱢᱩᱥᱤᱵᱟᱛ ᱫᱚ ᱦᱤᱡᱩᱜ ᱜᱮᱭᱟ᱾ ᱟᱢ ᱚᱱᱟ ᱢᱩᱥᱤᱵᱟᱛ ᱨᱮ ᱡᱩᱫᱤ ᱢᱚᱡᱟᱢ ᱯᱟᱸᱡᱟ ᱧᱟᱢᱟ, ᱮᱱᱠᱷᱟᱱ ᱟᱢ ᱞᱟᱹᱜᱤᱫ ᱚᱵᱷᱟᱨᱠᱟᱢ ᱫᱚ ᱥᱤᱵ ᱠᱟᱹᱴᱩᱵ ᱨᱮᱱᱟᱜ ᱠᱟᱹᱢᱤ ᱠᱟᱱᱟ᱾ ᱫᱩᱱᱤᱭᱟᱹ ᱨᱮ ᱵᱟᱨ ᱞᱮᱠᱟᱱ ᱢᱟᱹᱱᱢᱤ ᱠᱚ ᱧᱮᱞ ᱧᱟᱢᱚᱜᱼᱟ᱾ ᱚᱠᱚᱭ ᱫᱚ ᱟᱠᱚ ᱪᱮᱛᱟᱱ ᱥᱮᱫ ᱨᱟᱠᱟᱵ ᱪᱟᱞᱟᱣ ᱠᱟᱛᱮᱫ ᱩᱥᱩᱞᱚᱜ ᱨᱮᱱᱟᱜ ᱠᱚ ᱨᱤᱠᱟᱹᱭᱟ, ᱟᱨ ᱚᱠᱚᱭ ᱫᱚ ᱵᱟᱝ ᱠᱚ ᱨᱟᱠᱟᱵ ᱫᱟᱲᱮᱭᱟᱜ ᱠᱟᱱᱛᱮ ᱨᱟᱠᱟᱵ ᱪᱟᱞᱟᱣ ᱟᱠᱟᱱ ᱦᱚᱲ ᱚᱨ ᱟᱬᱜᱚ ᱨᱮᱱᱟᱜ ᱠᱚ ᱨᱤᱠᱟᱹᱭᱮᱫᱟ᱾ ᱫᱟᱲᱮ ᱫᱚ ᱵᱟᱱᱟᱨ ᱠᱟᱹᱢᱤ ᱨᱮᱜᱮ ᱞᱟᱹᱠᱛᱤᱜᱼᱟ, ᱨᱟᱠᱟᱵ ᱪᱟᱞᱟᱜ ᱨᱮᱦᱚᱸ ᱟᱨ ᱞᱟᱛᱟᱨ ᱥᱮᱫ ᱚᱨ ᱟᱬᱜᱚ ᱨᱮᱦᱚᱸ᱾ ᱢᱮᱱᱠᱷᱟᱱ ᱢᱤᱫᱴᱟᱝ ᱠᱟᱛᱷᱟ ᱥᱟᱨᱟ ᱡᱤᱭᱚᱱ ᱵᱷᱳᱨ ᱩᱭᱦᱟᱹᱨ ᱫᱚᱦᱚᱭ ᱢᱮ, ᱨᱟᱠᱟᱵ ᱟᱠᱟᱱ ᱦᱚᱲ ᱞᱟᱛᱟᱨ ᱚᱨ ᱟᱬᱜᱚ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱨᱟᱠᱟᱵ ᱪᱟᱞᱟᱜ ᱦᱚᱲ ᱞᱟᱛᱟᱨ ᱛᱮ ᱚᱨ ᱟᱬᱜᱚ ᱠᱟᱛᱮ ᱧᱮᱞ ᱢᱮ, ᱟᱢ ᱦᱚᱸ ᱟᱹᱰᱤ ᱞᱟᱛᱟᱨᱮᱢ ᱟᱬᱜᱚ ᱟᱠᱟᱱᱟ᱾ ᱵᱚᱭᱦᱟ, ᱦᱳᱲᱳ ᱨᱮᱱᱟᱜ ᱡᱮᱞᱮᱠᱟ ᱯᱮᱴᱮᱡ ᱢᱮᱱᱟᱜᱼᱟᱱ, ᱚᱱᱠᱟ ᱜᱮ ᱢᱟᱹᱱᱢᱤ ᱨᱮᱱᱟᱜ ᱦᱚᱸ ᱯᱮᱴᱮᱡ ᱢᱮᱱᱟᱜᱼᱟ᱾ ᱯᱮᱴᱮᱡ ᱢᱟᱹᱱᱢᱤ ᱥᱟᱶᱛᱮ ᱜᱟᱛᱮ ᱠᱟᱛᱮ ᱟᱢ ᱦᱚᱸ ᱟᱞᱚᱢ ᱪᱟᱯᱮ, ᱟᱞᱚᱢ ᱟᱹᱛᱩ ᱪᱟᱞᱟᱜᱼᱟ᱾ ᱟᱨ ᱵᱟᱝᱠᱷᱟᱱ ᱛᱟᱞᱟ ᱢᱚᱜᱚᱡ ᱫᱟᱜ ᱨᱮ ᱟᱹᱛᱩ ᱪᱟᱞᱟᱣ ᱠᱟᱛᱮ ᱚᱠᱟ ᱵᱟᱵᱮᱨ ᱨᱮᱱᱟᱜ ᱠᱷᱤ ᱦᱚᱸ ᱵᱟᱢ ᱧᱟᱢᱟ᱾ ᱡᱟᱦᱟᱸᱭ ᱟᱢᱮ ᱴᱷᱮᱞᱟᱣ ᱤᱫᱤᱭᱮᱫ ᱢᱮᱭᱟ, ᱩᱱᱤ ᱫᱚ ᱟᱢ ᱥᱟᱨᱦᱟᱣ ᱢᱮ, ᱪᱮᱫᱟᱜ ᱥᱮ ᱩᱱᱤ ᱫᱚ ᱟᱢᱟᱜ ᱵᱩᱜᱤ ᱞᱟᱹᱜᱤᱫ ᱜᱮᱭ ᱨᱤᱠᱟᱹ ᱟᱠᱟᱫᱟ᱾ ᱢᱮᱱᱠᱷᱟᱱ ᱡᱟᱦᱟᱸᱭ ᱟᱢᱮ ᱞᱤᱞᱠᱟᱹᱨᱮᱫ ᱢᱮᱭᱟ, ᱯᱨᱚᱞᱳᱵᱷᱚᱱᱮ ᱩᱫᱩᱜ ᱟᱢ ᱠᱟᱱᱟ, ᱩᱱᱤ ᱴᱷᱮᱱ ᱠᱷᱚᱱ ᱫᱚ ᱟᱹᱰᱤ ᱥᱟᱵᱫᱷᱟᱱ ᱛᱮᱢ ᱛᱟᱦᱮᱱᱟ᱾ ᱪᱮᱫᱟᱜ ᱥᱮ ᱦᱚᱲ ᱫᱚ ᱰᱟᱹᱨ ᱜᱮᱭ ᱞᱮᱣᱮᱫ ᱫᱟᱲᱮᱭᱟᱢᱟ, ᱵᱟᱵᱮᱨ ᱜᱮᱭ ᱪᱟᱞ ᱫᱟᱲᱮᱭᱟᱢᱟ, ᱢᱮᱱᱠᱷᱟᱱ ᱯᱟᱹᱥᱤ ᱵᱟᱵᱮᱨ ᱫᱚ ᱵᱟᱝ ᱮ ᱟᱨᱟᱣ ᱟᱢᱟ, ᱟᱢ ᱟᱢ ᱛᱮᱜᱮᱢ ᱟᱨᱟᱣ ᱡᱚᱝᱟ᱾ ᱩᱱ ᱡᱚᱦᱚᱜ ᱫᱚ ᱜᱩᱡᱩᱜ ᱟᱢ ᱟᱢ, ᱢᱮᱱᱠᱷᱟᱱ ᱡᱟᱦᱟᱸᱭ ᱞᱤᱞᱠᱟᱹᱨᱮᱫ ᱢᱮᱭᱟᱭ ᱩᱱᱤ ᱫᱚ ᱵᱟᱝ᱾ ᱚᱱᱟᱛᱮ ᱤᱧᱟᱹᱜ ᱢᱮᱱ ᱫᱚ, ᱟᱢᱟᱜ ᱠᱩᱥᱤ ᱨᱟᱹᱥᱠᱟᱹ ᱫᱚ ᱦᱚᱲ ᱫᱚ ᱟᱞᱚᱢ ᱪᱟᱞᱟᱭᱟ᱾ ᱢᱟᱱᱟᱜ ᱟᱹᱧ ᱟᱢ ᱱᱟᱥᱮᱱᱟᱜ ᱠᱚᱥᱴᱚ ᱨᱮᱢ ᱛᱟᱦᱮᱱᱟ, ᱢᱮᱱᱠᱷᱟᱱ ᱮᱱ ᱨᱮᱦᱚᱸ ᱵᱮᱥᱮᱢ ᱛᱟᱦᱮᱱᱟ᱾ ᱡᱟᱦᱟᱸᱭᱟᱜ ᱠᱮᱨᱮᱠᱴᱟᱨ ᱨᱮᱱᱟᱜ ᱴᱷᱤᱠᱟᱹᱱ ᱵᱟᱹᱱᱩᱜᱼᱟ, ᱩᱱᱤ ᱴᱷᱮᱱ ᱠᱷᱚᱱ ᱡᱩᱫᱤ ᱟᱢ ᱠᱮᱨᱮᱠᱴᱟᱨ ᱥᱟᱨᱴᱤᱯᱷᱤᱠᱮᱴ ᱮᱢ ᱟᱹᱜᱩᱭᱟ, ᱢᱟ ᱟᱢ ᱜᱮ ᱵᱤᱪᱟᱹᱨ ᱢᱮ ᱪᱮᱫ ᱞᱮᱠᱟ ᱦᱩᱭ ᱫᱟᱲᱮᱭᱟᱜᱼᱟ᱾ ᱵᱚᱭᱦᱟ, ᱡᱚᱢᱟᱜ ᱢᱟ ᱚᱠᱚᱭ ᱦᱚᱸ ᱵᱟᱝ ᱠᱚ ᱟᱹᱜᱩ ᱦᱚᱴᱚ ᱟᱢ ᱠᱟᱱᱟ, ᱟᱢ ᱞᱟᱹᱜᱤᱫ ᱟᱢ ᱛᱮᱜᱮᱢ ᱟᱨᱡᱟᱣ ᱮᱫᱟ ᱟᱨ ᱟᱢᱟᱜ ᱡᱤᱭᱚᱱᱮᱢ ᱠᱷᱮᱢᱟᱣ ᱤᱫᱤᱭᱮᱫᱟ᱾ ᱛᱟᱦᱞᱮ ᱠᱷᱟᱱ ᱡᱟᱹᱥᱛᱤ ᱩᱭᱦᱟᱹᱨ ᱨᱮᱱᱟᱜ ᱪᱮᱫ ᱜᱮ ᱵᱟᱹᱱᱩᱜᱼᱟ᱾ ᱢᱩᱪᱟᱹᱫ ᱨᱮ ᱱᱤᱭᱟᱹ ᱠᱟᱛᱷᱟ ᱢᱮᱢᱮᱱ ᱥᱟᱱᱟᱧ ᱠᱟᱱᱟ, ᱟᱹᱠᱤᱞ ᱟᱨᱡᱟᱣ ᱢᱮ ᱟᱨ ᱟᱢᱟᱜ ᱠᱩᱨᱩᱢᱩᱴᱩ ᱛᱟᱞᱟᱛᱮ ᱥᱩᱠ ᱛᱮ ᱟᱢᱟᱜ ᱡᱤᱭᱚᱱ ᱠᱷᱟᱸᱰᱟᱣ ᱯᱟᱨᱚᱢ ᱢᱮ᱾ ᱡᱟᱦᱟᱸᱭ ᱟᱢᱟᱜ ᱜᱷᱟᱣ ᱨᱮ ᱵᱩᱞᱩᱝ ᱮ ᱮᱨᱟᱜ ᱠᱟᱱᱟ, ᱚᱱᱠᱟᱱ ᱦᱚᱲ ᱴᱷᱮᱱ ᱠᱷᱚᱱ ᱥᱟᱦᱟ ᱨᱮ ᱛᱟᱦᱮᱱ ᱢᱮ᱾ ᱟᱢᱟᱝ ᱡᱤᱣᱤ ᱥᱮᱸᱜᱮᱞ ᱥᱤᱠᱷᱱᱟᱹᱛ ᱵᱟᱹᱛᱤ ᱰᱤᱜᱽ ᱰᱤᱜᱽ ᱢᱟᱨᱥᱟᱞ ᱦᱚᱪᱚᱭ ᱢᱮ ᱟᱨ ᱚᱱᱟ ᱢᱟᱨᱥᱟᱞ ᱛᱮ ᱟᱨᱥᱟᱞ ᱠᱟᱛᱮ ᱟᱢᱟᱝ ᱡᱤᱭᱚᱱ ᱦᱮᱥᱮᱡ ᱥᱮᱠᱮᱡ ᱥᱮᱨᱚᱢ ᱯᱮᱨᱮᱡ ᱢᱮ᱾ ᱟᱢᱮᱢ ᱳᱵᱷᱟᱨᱠᱟᱢ ᱫᱟᱲᱮᱭᱟᱜᱼᱟ, ᱟᱢᱮᱢ ᱞᱟᱦᱟ ᱪᱟᱞᱟᱣ ᱫᱟᱲᱮᱭᱟᱜᱼᱟ, ᱟᱢᱮᱢ ᱡᱤᱛᱠᱟᱹᱨᱚᱜ ᱜᱮᱭᱟ᱾ ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾ ᱢᱟ ᱮᱱᱠᱷᱟᱱ ᱵᱚᱭᱦᱟ, ᱛᱮᱦᱮᱧ ᱫᱚ ᱱᱤᱱᱟᱹᱜ ᱜᱮ᱾ ᱵᱷᱤᱰᱤᱭᱳ ᱨᱮᱱᱟᱜ ᱵᱳᱜᱮ ᱵᱟᱹᱲᱤᱡ ᱫᱚ ᱞᱟᱭᱤᱠ ᱟᱨ ᱠᱚᱢᱮᱱᱴ ᱛᱟᱞᱟᱛᱮ ᱵᱟᱲᱟᱭ ᱦᱚᱪᱚᱧ ᱢᱮ᱾ ᱪᱮᱱᱮᱞ ᱨᱮ ᱡᱩᱫᱤ ᱱᱟᱣᱟᱢ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱜᱮ ᱪᱟᱞᱟᱜ ᱢᱮ᱾ ᱟᱨᱮᱢ ᱥᱟᱵᱥᱠᱨᱟᱭᱤᱵ ᱟᱠᱟᱫ ᱠᱷᱟᱱ ᱟᱹᱰᱤ ᱟᱹᱰᱤ ᱥᱟᱨᱦᱟᱣ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾